ᱱᱚᱣᱟ ᱛᱮᱦᱮᱧ ᱵᱟᱢ ᱞᱟᱹᱜᱩᱭᱮᱫ ᱠᱷᱟᱡ ᱟᱢ ᱥᱚᱱᱛᱚᱨᱚᱜ ᱢᱮ᱾ ᱟᱢ ᱫᱷᱟᱱᱵᱟᱫᱽ ᱠᱷᱚᱡ ᱛᱮᱦᱮᱧ ᱵᱟᱨᱦᱮᱴ ᱵᱤᱫᱷᱟᱱ ᱥᱚᱵᱷᱟᱢ ᱦᱮᱡ ᱟᱠᱟᱱᱟ, ᱛᱮᱦᱮᱧ ᱦᱮᱞᱤᱠᱚᱯᱴᱟᱨ ᱛᱮᱢ ᱫᱟᱬᱟᱱ ᱠᱟᱱᱟ, ᱦᱮᱞᱤᱠᱚᱯᱴᱟᱨ ᱠᱷᱚᱡ ᱞᱮ ᱯᱷᱮᱰ ᱢᱮᱭᱟ ᱟᱨ ᱨᱤᱠᱥᱟ ᱨᱮᱞᱮ ᱫᱮᱡ ᱢᱮᱭᱟ ᱟᱨ ᱱᱚᱰᱮ ᱠᱷᱚᱡ ᱫᱷᱟᱱᱵᱟᱫᱽ ᱞᱮ ᱠᱩᱞ ᱨᱩᱣᱟᱹᱲ ᱢᱮᱭᱟ᱾ ᱟᱞᱮ ᱵᱟᱞᱮ ᱵᱟᱨᱫᱟᱥᱟ᱾ ᱠᱷᱟᱵᱟᱨᱫᱟᱨ ᱦᱮᱢᱚᱱᱛ ᱥᱚᱨᱮᱱ, ᱟᱯ ᱱᱚᱣᱟ ᱛᱮᱦᱮᱧᱟᱜ ᱱᱚᱰᱮᱱᱟᱜ ᱨᱚᱲ ᱛᱮ ᱟᱢ ᱪᱮᱛᱟᱜ ᱢᱮ ᱟᱨ ᱟᱞᱮᱭᱟᱜ ᱢᱟᱝ ᱯᱩᱨᱟᱹᱣ ᱢᱮ᱾ ᱟᱜᱟᱨ ᱵᱟᱢ ᱯᱩᱨᱟᱹᱣ ᱞᱮᱠᱷᱟᱡ ᱦᱤᱡᱩᱜ ᱠᱟᱱ ᱫᱤᱱ ᱨᱮ ᱦᱮᱞᱤᱠᱚᱯᱴᱟᱨ ᱠᱷᱚᱡ ᱯᱷᱮᱰ ᱠᱟᱛᱮ ᱨᱤᱠᱥᱟ ᱨᱮᱞᱮ ᱫᱮᱡ ᱢᱮᱭᱟ ᱟᱨ ᱱᱚᱰᱮ ᱠᱷᱚᱡ ᱫᱷᱟᱱᱵᱟᱫᱽ ᱞᱮ ᱠᱩᱞ ᱢᱮᱭᱟ᱾ ᱠᱷᱟᱵᱮᱨᱫᱟᱨ, ᱱᱚᱣᱟ ᱞᱟᱹᱜᱤᱫ ᱥᱟᱵᱫᱷᱟᱱᱚᱜ ᱢᱮ᱾ ᱟᱞᱮ ᱨᱳᱰ ᱨᱮ ᱟᱞᱚᱢ ᱦᱮᱡ ᱦᱚᱪᱚ ᱟᱞᱮᱭᱟ, ᱟᱨ ᱵᱟᱠᱷᱟᱡ ᱟᱯᱮᱭᱟᱜ ᱯᱚᱨᱤᱵᱟᱨᱵᱟᱫᱽ ᱛᱤᱦᱤᱧ ᱯᱩᱨᱮ ᱡᱷᱟᱨᱠᱷᱚᱸᱰ ᱯᱨᱚᱫᱮᱥ ᱨᱮ ᱪᱟᱞᱟᱜ ᱠᱟᱱᱟ, ᱟᱯᱮᱭᱟᱜ ᱯᱩᱨᱮ ᱯᱚᱨᱤᱵᱟᱨᱵᱟᱫᱽ ᱞᱮ ᱠᱷᱟᱛᱟᱢᱟ ᱟᱨ ᱱᱚᱰᱮ ᱠᱷᱚᱡ ᱞᱮ ᱩᱲᱟᱹᱣ ᱢᱮᱭᱟ ᱟᱢ᱾ ᱱᱚᱰᱮ ᱫᱚ ᱦᱟᱥᱟ ᱨᱮᱭᱟᱜ ᱞᱟᱹᱲᱦᱟᱹᱭ ᱠᱟᱱᱟ, ᱱᱚᱰᱮ ᱫᱚ ᱵᱷᱟᱥᱟ ᱨᱮᱭᱟᱜ ᱞᱟᱹᱲᱦᱟᱹᱭ ᱠᱟᱱᱟ, ᱱᱚᱰᱮ ᱫᱚ ᱥᱚᱝᱵᱤᱫᱷᱟᱱ ᱨᱮᱭᱟᱜ ᱞᱟᱹᱲᱦᱟᱹᱭ ᱠᱟᱱᱟ᱾ ᱢᱤᱫᱴᱮᱡ ᱦᱚᱲ ᱦᱚᱯᱚᱱ ᱠᱟᱱᱟᱢ, ᱟᱢ ᱫᱚ ᱦᱚᱲᱟᱜ ᱵᱟᱢ ᱜᱟᱞᱢᱟᱨᱟᱣ ᱫᱟ, ᱟᱢ ᱫᱚ ᱯᱟᱨᱴᱤ ᱨᱮᱭᱟᱜ ᱮᱢ ᱜᱟᱞᱢᱟᱨᱟᱣ ᱫᱟ᱾ ᱚᱠᱚᱭ ᱡᱚᱠᱷᱮᱡ ᱫᱚ ᱦᱚᱲᱟᱜ ᱟᱨ ᱵᱤᱫᱷᱟᱱ ᱥᱚᱵᱷᱟ ᱨᱮᱫᱚ ᱯᱟᱨᱴᱤ ᱨᱮᱭᱟᱜ᱾ ᱦᱚᱲ ᱦᱚᱯᱚᱱ ᱠᱟᱱ ᱠᱷᱟᱱᱮᱢ, ᱦᱚᱲ ᱦᱚᱯᱚᱱ ᱞᱮᱠᱟᱛᱮ ᱜᱟᱞᱢᱟᱨᱟᱣ ᱢᱮ, ᱯᱟᱨᱴᱤ ᱞᱮᱠᱟᱛᱮ ᱟᱞᱚᱢ ᱜᱟᱞᱢᱟᱨᱟᱣᱟ᱾ ᱚᱱᱟᱛᱮ ᱛᱮᱦᱮᱧ ᱞᱮ ᱥᱟᱵᱫᱷᱟᱱᱮᱫ ᱢᱮᱭᱟ᱾ ᱟᱞᱮᱭᱟᱜ ᱛᱮᱦᱮᱧ ᱱᱚᱰᱮ ᱠᱷᱚᱡ ᱞᱮ ᱟᱦᱣᱟᱱ ᱫᱟ, ᱱᱚᱣᱟ ᱟᱸᱡᱚᱢ ᱢᱮ, ᱟᱨ ᱱᱟᱦᱤ ᱛᱚ ᱛᱮᱨᱟ ᱪᱟᱞᱱᱟ ᱪᱟᱞᱱᱮ ᱣᱟᱞᱟ ᱱᱟᱦᱤ ᱦᱮ᱾ ᱱᱤᱭᱟᱹ ᱢᱮᱱ ᱠᱟᱛᱮ ᱜᱮ ᱤᱧ ᱫᱚᱧ ᱢᱩᱪᱟᱹᱫ ᱫᱟ᱾ ᱢᱟ ᱡᱚᱛᱚ ᱠᱚᱜᱮ᱾